ᱦᱤ ᱱᱚᱴᱟ ᱵᱷᱤᱰᱤᱭᱳ ᱜᱮ ᱦᱟᱸᱜ ᱟᱵᱚ ᱨᱤᱯᱞᱟᱭ ᱵᱷᱤᱰᱤᱭᱳ ᱵᱚᱱ ᱮᱢᱟ ᱞᱮᱫᱮᱭᱟ᱾ ᱟᱨ ᱱᱤᱭᱟᱹ ᱨᱤᱯᱞᱟᱭ ᱵᱷᱤᱰᱤᱭᱳ ᱛᱚᱵᱮ ᱵᱚᱭᱦᱟ ᱠᱚ, ᱟᱯᱮ ᱵᱟᱲᱟᱭ ᱠᱟᱜ ᱯᱮ, ᱟᱨᱤᱧ ᱞᱟᱹᱭ ᱟᱯᱮ ᱠᱟᱱᱟ, ᱱᱩᱠᱩ ᱡᱟᱦᱟᱸᱭ ᱡᱟᱦᱟᱸᱭ ᱦᱚᱲ ᱥᱴᱨᱟᱭᱤᱠ ᱮᱢ ᱠᱟᱛᱮ ᱥᱟᱹᱨᱤ ᱠᱟᱛᱷᱟ ᱫᱟᱵᱟᱣ ᱠᱚ ᱢᱮᱱᱮᱫ ᱠᱟᱱᱟ, ᱫᱟᱯᱟᱞ ᱠᱚ ᱢᱮᱱᱮᱫ ᱠᱟᱱᱟ, ᱢᱮᱱᱠᱷᱟᱱ ᱱᱚᱣᱟ ᱫᱚ ᱛᱤᱥ ᱨᱮᱦᱚᱸ ᱵᱟᱝ ᱦᱩᱭᱩᱜᱼᱟ᱾ ᱠᱟᱨᱚᱱ ᱪᱮᱫᱟᱜ ᱥᱮ ᱜᱟᱛᱮ ᱠᱚ, ᱟᱯᱮ ᱵᱟᱲᱟᱭ ᱜᱮᱭᱟ, ᱛᱚᱨᱚᱡ ᱛᱮ ᱥᱮᱸᱜᱮᱞ ᱫᱚ ᱛᱤᱥ ᱨᱮᱦᱚᱸ ᱛᱮᱱ ᱠᱟᱛᱮ ᱫᱚ ᱫᱚᱦᱚ ᱫᱚ ᱵᱟᱢ ᱫᱚᱦᱚ ᱫᱟᱲᱮᱭᱟᱜᱼᱟ᱾ ᱴᱷᱤᱠ ᱚᱱᱠᱟ ᱜᱮ ᱮᱲᱮ ᱠᱟᱛᱷᱟ ᱛᱮ ᱥᱟᱹᱨᱤ ᱠᱟᱛᱷᱟ ᱫᱚ ᱫᱟᱯᱟᱞ ᱠᱟᱛᱮ ᱛᱤᱥ ᱨᱮᱦᱚᱸ ᱵᱟᱢ ᱫᱚᱦᱚ ᱫᱟᱲᱮᱭᱟᱜᱼᱟ᱾ ᱴᱷᱤᱠ ᱱᱚᱣᱟ ᱠᱟᱱ ᱜᱮᱭᱟ ᱥᱟᱹᱨᱤ ᱠᱟᱛᱷᱟ ᱜᱟᱛᱮ ᱠᱚ᱾ ᱧᱮᱞᱚᱜ ᱟᱭ ᱚᱱᱠᱟ ᱧᱩᱛᱩᱢ ᱛᱟᱭ ᱵᱚᱝᱠᱟ, ᱟᱭᱟᱜ ᱵᱷᱩᱞ ᱢᱤᱥᱴᱮᱠ᱾ ᱮ ᱰᱩᱯᱞᱤᱠᱮᱴ ᱮᱥᱴᱤ ᱢᱟᱹᱡᱩ, ᱤᱧ ᱟᱢᱤᱧ ᱢᱮᱛᱟᱢ ᱠᱟᱱᱟ, ᱡᱩᱫᱤ ᱥᱟᱹᱨᱤ ᱜᱮ ᱡᱩᱫᱤ ᱦᱮᱨᱮᱞ ᱦᱚᱯᱚᱱᱮᱢ ᱛᱟᱦᱮᱸ ᱠᱚᱜᱼᱟ, ᱮᱱᱠᱷᱟᱱ ᱨᱳᱥᱴᱤᱝ ᱦᱚᱛᱮᱛᱮ, ᱵᱷᱤᱰᱤᱭᱳ ᱦᱚᱛᱮᱛᱮᱢ ᱞᱟᱹᱲᱦᱟᱹᱭ ᱠᱚᱜᱼᱟ᱾ ᱛᱤᱥ ᱨᱮᱦᱚᱸ ᱱᱚᱝᱠᱟ ᱫᱚ ᱥᱴᱨᱟᱭᱤᱠ ᱫᱚ ᱵᱟᱢ ᱮᱢ ᱠᱚᱜᱼᱟ᱾ ᱵᱩᱡᱷᱟᱹᱣ ᱫᱟᱢ? ᱟᱢᱟᱜ ᱟᱥᱚᱞ ᱡᱟᱦᱟᱸ ᱨᱩᱯ ᱠᱟᱱᱟ, ᱫᱤᱥᱚᱢ ᱦᱚᱲ ᱫᱚ ᱚᱵᱚᱥᱥᱳᱭ ᱱᱤᱦᱟᱹᱛᱤᱧ ᱵᱟᱲᱟᱭ ᱦᱚᱪᱚ ᱠᱚᱣᱟ ᱟᱨ ᱱᱤᱦᱟᱹᱛ ᱠᱚ ᱵᱟᱲᱟᱭ ᱧᱟᱢ ᱜᱮᱭᱟ᱾ ᱟᱞᱚᱢ ᱦᱩᱫᱤᱥᱚᱜᱼᱟ ᱡᱮ ᱵᱚᱞᱮ ᱵᱟᱹᱲᱤᱡᱟᱜ ᱤᱧ ᱥᱟᱯᱳᱨᱴᱟᱜᱼᱟ ᱟᱨ ᱫᱟᱯᱟᱞ ᱨᱤᱧ ᱛᱟᱦᱮᱱᱟ, ᱱᱚᱣᱟ ᱫᱚ ᱛᱤᱥ ᱨᱮᱦᱚᱸ ᱵᱟᱝ ᱦᱩᱭᱩᱜᱼᱟ, ᱛᱤᱥ ᱨᱮᱦᱚᱸ ᱵᱟᱹᱧ ᱦᱩᱭ ᱦᱚᱪᱚᱣᱟᱜᱼᱟ᱾ ᱵᱩᱡᱷᱟᱹᱣ ᱫᱟᱢ? ᱟᱢ ᱥᱟᱹᱨᱤ ᱜᱮ ᱡᱩᱫᱤ ᱦᱮᱨᱮᱞᱮᱢ ᱛᱟᱦᱮᱸ ᱠᱚᱜᱼᱟ, ᱮᱱᱠᱷᱟᱱ ᱥᱴᱨᱟᱭᱤᱠ ᱫᱚ ᱵᱟᱢ ᱮᱢ ᱠᱚᱜᱼᱟ᱾ ᱵᱩᱡᱷᱟᱹᱣ ᱫᱟᱢ? ᱡᱟᱦᱟᱸ ᱫᱚ ᱩᱱᱤᱭᱟᱜ ᱧᱮᱞᱛᱮ ᱯᱩᱨᱟᱹ ᱜᱟᱲ ᱯᱷᱟᱴᱟᱣ ᱩᱛᱟᱹᱨ ᱠᱟᱱ ᱛᱟᱭᱟ᱾ ᱟᱨ ᱤᱧ ᱮᱥᱴᱤ ᱦᱮᱨᱮᱞ, ᱡᱟᱦᱟᱸ ᱫᱚ ᱦᱮᱨᱮᱞ ᱦᱩᱭ ᱠᱟᱛᱮ ᱦᱤᱡᱲᱟᱹ ᱞᱮᱠᱟᱭ ᱠᱟᱹᱢᱤ ᱠᱟᱫᱟ, ᱤᱧ ᱥᱴᱨᱟᱭᱤᱠ ᱮᱢᱟᱣᱟᱫᱮᱭᱟ᱾ ᱥᱟᱹᱨᱤ ᱠᱟᱛᱮ ᱠᱚ ᱴᱷᱤᱠ ᱜᱮ᱾ ᱛᱚ ᱜᱟᱛᱮ ᱠᱚ, ᱟᱯᱮ ᱵᱟᱭᱢᱟᱱ ᱠᱚᱲᱟ ᱵᱚᱭᱦᱟᱣᱟᱜ ᱠᱟᱛᱷᱟ ᱯᱮ ᱟᱸᱡᱚᱢ ᱠᱮᱫᱟ ᱪᱮ ᱵᱚᱞᱮ ᱥᱟᱹᱨᱤ ᱜᱮ ᱮᱥᱴᱤ ᱢᱟᱹᱡᱩ ᱫᱚ ᱱᱟᱦᱟᱜ 31 ᱟᱜᱚᱥᱴ ᱦᱤᱞᱳᱜ ᱥᱴᱨᱟᱭᱤᱠ ᱮ ᱮᱢᱟᱣ ᱠᱟᱫᱮᱭᱟ᱾ ᱠᱟᱨᱚᱱ ᱮᱭ ᱠᱷᱟᱹᱛᱤᱨ ᱛᱮ ᱮᱢᱟᱣ ᱠᱟᱫᱮᱭᱟ, ᱩᱱᱤ ᱨᱳᱥᱴ ᱠᱟᱫᱮᱭᱟ᱾ ᱛᱚ ᱦᱚᱸᱜᱼᱚ ᱱᱚᱣᱟ ᱠᱟᱱᱟ ᱮᱥᱴᱤ ᱢᱟᱹᱡᱩᱣᱟᱜ ᱯᱚᱨᱤᱪᱚᱭ, ᱥᱮ ᱵᱚᱞᱮ ᱨᱳᱥᱴ ᱛᱮ ᱵᱟᱭ ᱫᱟᱲᱮᱭᱟᱜᱼᱟ ᱡᱟᱵ ᱥᱴᱨᱟᱭᱤᱠ ᱮ ᱮᱢᱟᱣ ᱠᱚᱣᱟ᱾ ᱦᱮᱸ ᱜᱟᱛᱮ ᱠᱚ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸ ᱞᱮᱠᱟ ᱯᱨᱩᱯᱷ ᱥᱮᱞᱮᱫ ᱵᱟᱭᱢᱟᱱ ᱠᱚᱲᱟ ᱵᱚᱭᱦᱟ ᱛᱮᱦᱮᱧ ᱟᱵᱚᱭ ᱩᱫᱩᱜ ᱟᱠᱟᱫ ᱵᱚᱱᱟ, ᱟᱭᱟᱜ ᱢᱚᱱᱮ ᱨᱮᱱᱟᱜ ᱫᱩᱠ ᱠᱟᱛᱷᱟ ᱡᱟᱦᱟᱸ ᱠᱟᱱᱟ ᱞᱟᱹᱭ ᱥᱚᱫᱚᱨ ᱟᱠᱟᱫ ᱵᱚᱱᱟᱭ, ᱱᱚᱣᱟ ᱜᱮ ᱵᱤᱥᱛᱟᱨ ᱵᱷᱟᱵᱮ ᱠᱟᱛᱷᱟ ᱟᱵᱚᱱ, ᱜᱟᱞᱢᱟᱨᱟᱜ ᱟᱵᱚᱱ᱾ ᱟᱨ ᱡᱟᱦᱟᱸ ᱵᱟᱝ ᱯᱮ ᱵᱟᱲᱟᱭ ᱛᱤᱭᱳᱜ ᱟᱠᱟᱫ, ᱤᱧ ᱵᱟᱲᱟᱭ ᱦᱚᱪᱚ ᱯᱮ ᱛᱟᱵᱚᱱᱟ, ᱤᱧ ᱞᱟᱹᱭ ᱟᱯᱮ ᱛᱟᱵᱚᱱᱟ᱾ ᱚᱱᱟᱛᱤᱧ ᱢᱮᱱᱟ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ ᱜᱟᱰᱟ ᱠᱚ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱜᱟᱛᱮ ᱠᱚ, ᱟᱨ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱢᱤᱫᱴᱟᱝ ᱠᱟᱛᱷᱟ ᱯᱮ ᱟᱸᱡᱚᱢ ᱠᱮᱫᱟ, ᱡᱟᱦᱟᱸ ᱫᱚ ᱟᱵᱚᱨᱮᱱ ᱵᱟᱭᱢᱟᱱ ᱠᱚᱲᱟ ᱵᱚᱭᱦᱟᱣᱟᱜ ᱢᱚᱪᱟ ᱠᱷᱚᱱ ᱡᱟᱦᱟᱸ ᱞᱮᱠᱟ ᱵᱟᱲᱟᱭᱚᱜ ᱠᱟᱱᱟ ᱵᱷᱤᱰᱤᱭᱳ ᱢᱟᱫᱽᱫᱷᱚᱢ ᱛᱮ, ᱡᱮ ᱵᱚᱞᱮ ᱵᱟᱝᱢᱟ ᱮᱥᱴᱤ ᱢᱟᱹᱡᱩ ᱫᱚ ᱱᱟᱦᱟᱜ 31 ᱟᱜᱚᱥᱴ ᱦᱤᱞᱳᱜ ᱵᱟᱭᱢᱟᱱ ᱠᱚᱲᱟ ᱵᱚᱭᱦᱟ ᱥᱴᱨᱟᱭᱤᱠ ᱮ ᱮᱢᱟᱣ ᱠᱟᱫᱮᱭᱟ᱾ ᱛᱚ ᱥᱴᱨᱟᱭᱤᱠ ᱮᱢ ᱨᱮᱱᱟᱜ ᱪᱮᱫ ᱞᱟᱹᱠᱛᱤ ᱠᱟᱱᱟ ᱵᱚᱭᱦᱟ? ᱟᱵᱚ ᱟᱵᱚ ᱛᱟᱞᱟᱨᱮ ᱟᱭᱢᱟ ᱨᱚᱠᱚᱢ ᱡᱷᱚᱜᱽᱲᱟ, ᱠᱟᱹᱡᱤᱭᱟᱹ, ᱠᱟᱹᱯᱷᱟᱹᱨᱤᱭᱟᱹ, ᱛᱟᱯᱟᱢ ᱦᱩᱭ ᱫᱟᱲᱮᱭᱟᱜ ᱜᱮᱭᱟ, ᱢᱮᱱᱠᱷᱟᱱ ᱥᱴᱨᱟᱭᱤᱠ ᱮᱢ ᱨᱮᱱᱟᱜ ᱫᱚ ᱪᱮᱫᱟᱜ? ᱥᱴᱨᱟᱭᱤᱠ ᱮᱢ ᱫᱷᱟᱹᱨᱤᱡ ᱫᱚ ᱪᱮᱫᱟᱜ? ᱠᱟᱨᱚᱱ ᱜᱟᱛᱮ ᱠᱚ, ᱤᱧ ᱞᱟᱹᱭ ᱯᱮ ᱠᱟᱱᱟ, ᱱᱩᱠᱩᱣᱟᱜ ᱢᱟᱭᱟᱢ ᱨᱮᱜᱮ ᱱᱚᱣᱟ ᱢᱮᱱᱟᱜᱼᱟ᱾ ᱡᱟᱵ ᱞᱟᱹᱲᱦᱟᱹᱭ ᱛᱮ ᱵᱟᱝ ᱠᱚ ᱫᱟᱲᱮᱭᱟᱜᱼᱟ ᱥᱟᱢᱱᱟ ᱥᱟᱢᱱᱤ, ᱩᱱ ᱡᱚᱠᱷᱚᱡ ᱫᱚ ᱫᱮᱭᱟ ᱥᱮᱫ ᱠᱷᱚᱡ ᱠᱚ ᱵᱟᱨᱟ᱾ ᱵᱩᱡᱷᱟᱹᱣ ᱫᱟᱯᱮ? ᱡᱟᱵ ᱨᱳᱥᱴᱤᱝ ᱛᱮ, ᱠᱟᱛᱷᱟ ᱛᱮ, ᱨᱳᱥᱴᱤᱝ ᱛᱮ, ᱨᱤᱯᱞᱟᱭ ᱛᱮ ᱵᱟᱝ ᱠᱚ ᱫᱟᱲᱮᱭᱟᱜᱼᱟ, ᱩᱱ ᱴᱟᱭᱤᱢ ᱫᱚ ᱱᱩᱠᱩ ᱥᱴᱨᱟᱭᱤᱠ ᱠᱚ ᱮᱢᱚᱜᱚᱜᱼᱟ, ᱟᱨ ᱵᱟᱝᱠᱷᱟᱡ ᱛᱷᱟᱱᱟ ᱨᱮ ᱠᱮᱥ ᱟᱢᱟ, ᱦᱟᱱᱠᱟ ᱟᱢᱟᱹᱧ, ᱦᱟᱱᱠᱟ ᱟᱢᱟᱹᱧ, ᱟᱹᱰᱤ ᱟᱭᱢᱟ ᱨᱚᱠᱚᱢ ᱫᱷᱟᱢᱠᱤ ᱠᱚ ᱮᱢᱚᱜᱼᱟ᱾ ᱟᱵᱮ ᱤᱧ ᱱᱚᱣᱟᱧ ᱢᱮᱛᱟ ᱯᱮ ᱠᱟᱱᱟ, ᱡᱟᱦᱟᱸᱭ ᱡᱟᱦᱟᱸᱭ ᱟᱯᱮ ᱥᱴᱨᱟᱭᱤᱠ ᱯᱮ ᱮᱢᱚᱜᱚᱜ ᱠᱟᱱᱟ, ᱡᱩᱫᱤ ᱥᱟᱹᱨᱤᱜᱮ ᱦᱮᱨᱮᱞ ᱯᱮ ᱛᱟᱦᱮᱸ ᱠᱚᱜᱼᱟ, ᱮᱱᱠᱷᱟᱱ ᱥᱴᱨᱟᱭᱤᱠ ᱫᱚ ᱵᱟᱝ ᱯᱮ ᱮᱢ ᱠᱚᱜᱼᱟ᱾ ᱦᱟᱱᱟ ᱠᱚᱨᱮᱱᱟᱜ ᱫᱚ ᱫᱷᱟᱢᱠᱤ ᱫᱚ ᱵᱟᱝ ᱯᱮ ᱮᱢ ᱠᱚᱜᱼᱟ᱾ ᱥᱟᱹᱨᱤᱜᱮ ᱡᱩᱫᱤ ᱦᱮᱨᱮᱞ ᱯᱮ ᱛᱟᱦᱮᱸ ᱠᱚᱜᱼᱟ, ᱠᱟᱛᱷᱟ ᱠᱟᱛᱷᱟ ᱛᱮᱯᱮ ᱨᱤᱯᱞᱟᱭ ᱯᱮ ᱮᱢ ᱠᱚᱜᱼᱟ, ᱠᱟᱛᱷᱟ ᱠᱟᱛᱷᱟ ᱛᱮ ᱡᱚᱵᱟᱵ ᱯᱮ ᱮᱢ ᱨᱩᱣᱟᱹᱲ ᱠᱚᱜᱼᱟ, ᱨᱳᱥᱴᱤᱝ ᱠᱚᱣᱟ ᱯᱮ, ᱛᱚ ᱱᱚᱜᱼᱚ ᱱᱚᱰᱮ ᱜᱮ ᱟᱯᱮᱭᱟᱜ ᱯᱚᱨᱤᱪᱚᱭ ᱫᱚ᱾ ᱜᱟᱛᱮ ᱠᱚ, ᱟᱯᱮ ᱯᱮ ᱵᱟᱲᱟᱭ ᱜᱮᱭᱟ ᱡᱮ ᱵᱚᱞᱮ ᱥᱟᱶᱛᱟ ᱮᱵᱷᱮᱱ ᱦᱚᱸ ᱤᱧ ᱱᱟᱦᱟᱜ ᱡᱟᱵᱤᱧ ᱴᱨᱳᱞ ᱞᱮᱫᱮᱭᱟ ᱥᱮᱧ ᱨᱳᱥᱴ ᱞᱮᱫᱮᱭᱟ ᱥᱮ ᱨᱤᱯᱞᱟᱭ ᱤᱧ ᱮᱢᱟᱫᱮ ᱛᱟᱦᱮᱱᱟ, ᱢᱮᱱᱠᱷᱟᱱ ᱩᱱᱤ ᱤᱧ ᱠᱳᱱᱳ ᱨᱤᱯᱞᱟᱭ ᱵᱟᱭ ᱮᱢ ᱨᱩᱣᱟᱹᱲ ᱫᱤᱧᱟ᱾ ᱢᱮᱱᱠᱷᱟᱱ ᱮᱢᱟᱫᱤᱧᱟᱭ ᱵᱟᱨ ᱫᱚᱯᱷᱟ, ᱵᱟᱵᱟᱨ ᱜᱚᱴᱮᱝ ᱥᱴᱨᱟᱭᱤᱠ᱾ ᱛᱚ ᱱᱚᱣᱟ ᱠᱟᱱᱟ ᱦᱤᱡᱲᱟᱹᱣᱟᱜ ᱯᱚᱨᱤᱪᱚᱭ, ᱡᱟᱦᱟᱸ ᱫᱚ ᱟᱠᱚ ᱨᱳᱥᱴᱤᱝ ᱛᱮ ᱵᱟᱝ ᱠᱚ ᱫᱟᱲᱮ ᱞᱮᱱᱠᱷᱟᱡ ᱫᱮᱭᱟ ᱥᱮᱫ ᱠᱷᱚᱡ ᱠᱚ ᱣᱟᱨᱟ, ᱭᱟᱱᱤ ᱠᱤ ᱫᱮᱭᱟ ᱥᱮᱫ ᱠᱷᱚᱡ ᱠᱚ ᱪᱟᱹᱠᱩ ᱛᱮᱠᱚ ᱥᱚᱵᱚᱜ ᱵᱤᱫ ᱟᱢᱟ᱾ ᱞᱟᱦᱟ ᱥᱮᱫ ᱠᱷᱚᱡ ᱫᱚ ᱦᱤᱢᱢᱚᱛ ᱫᱚ ᱵᱟᱹᱱᱩᱜ ᱛᱟᱠᱚᱣᱟ ᱡᱮ ᱠᱚᱲᱟᱢ ᱨᱮ ᱥᱚᱵᱚᱜ ᱢᱮᱭᱟ ᱢᱮᱱᱛᱮ᱾ ᱛᱚ ᱚᱱᱟᱜᱤᱧ ᱢᱮᱱᱟ, ᱡᱟᱦᱟᱸᱭ ᱟᱯᱮ ᱦᱤᱡᱲᱟᱹ ᱞᱮᱠᱟ ᱯᱮ ᱠᱟᱨᱵᱟᱨᱮᱫ ᱠᱟᱱᱟ, ᱡᱟᱦᱟᱸᱭ ᱟᱯᱮ ᱱᱟᱢᱟᱨᱫ ᱞᱮᱠᱟ ᱯᱮ ᱠᱟᱨᱵᱟᱨᱮᱫ ᱠᱟᱱᱟ, ᱡᱮ ᱵᱚᱞᱮ ᱨᱳᱥᱴᱤᱝ ᱛᱮ ᱨᱤᱯᱞᱟᱭ ᱛᱮ ᱵᱟᱝ ᱯᱮ ᱫᱟᱲᱮᱭᱟᱜ ᱠᱟᱱᱟ, ᱛᱚ ᱟᱯᱮ ᱥᱤᱫᱷᱟᱹ ᱥᱴᱨᱟᱭᱤᱠ ᱯᱮ ᱮᱢᱚᱜ ᱠᱟᱱᱟ᱾ ᱪᱮᱫᱟᱜ ᱥᱴᱨᱟᱭᱤᱠ ᱯᱮ ᱮᱢᱚᱜᱼᱟ ᱵᱚᱭᱦᱟ? ᱛᱚ ᱱᱚᱣᱟ ᱡᱟᱦᱟᱸ ᱥᱴᱨᱟᱭᱤᱠ ᱯᱮ ᱮᱢᱚᱜᱚᱜ ᱠᱟᱱᱟ, ᱱᱚᱣᱟ ᱨᱮᱱᱟᱜ ᱯᱚᱨᱤᱱᱟᱢ ᱫᱚ ᱚᱵᱚᱥᱥᱳᱭ ᱟᱯᱮ ᱦᱚᱸ ᱯᱷᱮᱨᱛᱟ ᱯᱮ ᱧᱟᱢ ᱨᱩᱣᱟᱹᱲ ᱜᱮᱭᱟ, ᱱᱚᱣᱟᱧ ᱞᱟᱹᱭ ᱫᱚᱦᱚ ᱠᱟᱜ ᱠᱟᱱᱟ᱾ ᱛᱤᱥ ᱵᱟᱝ ᱛᱤᱥ, ᱚᱠᱚᱭᱴᱟᱜ ᱵᱟᱝ ᱚᱠᱚᱭᱴᱟᱜ, ᱴᱷᱤᱠ ᱚᱵᱚᱥᱥᱳᱭ ᱟᱯᱮ ᱱᱚᱣᱟ ᱨᱮᱱᱟᱜ ᱨᱮᱡᱟᱞᱴ ᱫᱚᱯᱮ ᱧᱟᱢ ᱨᱩᱣᱟᱹᱲ ᱜᱮᱭᱟ᱾ ᱜᱟᱛᱮ ᱠᱚ, ᱟᱯᱮ ᱯᱮ ᱵᱟᱲᱟᱭ ᱜᱮᱭᱟ ᱪᱮ ᱵᱚᱞᱮ ᱢᱟᱡᱷᱠᱷᱟᱱᱮ ᱨᱮ ᱪᱮᱫ ᱪᱤᱠᱟ ᱞᱮᱱᱟ? ᱥᱟᱶᱛᱟ ᱮᱵᱷᱮᱱ ᱢᱟ ᱤᱧ ᱢᱟ ᱥᱴᱨᱟᱭᱤᱠ ᱢᱟᱭ ᱮᱢᱟᱣᱫᱤᱧ ᱛᱟᱦᱮᱱ ᱜᱮ ᱵᱟᱵᱟᱨ ᱜᱚᱴᱮᱡ ᱥᱴᱨᱟᱭᱤᱠ᱾ ᱥᱟᱶ ᱥᱟᱶᱛᱮ ᱠᱮᱴᱮᱡ ᱵᱷᱟᱭᱨᱟᱞ ᱠᱚᱲᱟ, ᱠᱮᱴᱮᱡ ᱵᱷᱟᱭᱨᱟᱞ ᱠᱚᱲᱟ ᱱᱟᱦᱟᱜ ᱚᱱᱤᱞ ᱠᱷᱚᱠᱨᱚ ᱮᱢᱟᱣᱫᱮ ᱛᱟᱦᱮᱱᱟ ᱥᱴᱨᱟᱭᱤᱠ, ᱟᱨ ᱱᱤᱛᱚᱝ ᱦᱟᱞ ᱯᱷᱤᱞᱦᱟᱞ ᱨᱮ ᱵᱞᱮᱠᱢᱮᱞᱮ ᱠᱟᱱᱟ᱾ ᱵᱩᱡᱷᱟᱹᱣ ᱫᱟᱯᱮ? ᱱᱚᱣᱟ ᱠᱟᱱᱟ ᱩᱱᱠᱩᱣᱟᱜ ᱯᱚᱨᱤᱪᱚᱭ᱾ ᱵᱩᱡᱷᱟᱹᱣ ᱫᱟᱯᱮ? ᱚᱱᱟ ᱛᱟᱭᱚᱢ ᱠᱮᱴᱮᱡ ᱵᱷᱟᱭᱨᱟᱞ ᱠᱚᱲᱟ ᱥᱴᱨᱟᱭᱤᱠ ᱮᱢ ᱛᱟᱭᱚᱢ ᱱᱟᱦᱟᱜ ᱵᱟᱭᱢᱟᱱ ᱠᱚᱲᱟ ᱦᱚᱸ ᱟᱨᱦᱚᱸ ᱚᱱᱤᱞ ᱪᱚᱱᱫᱨᱚ ᱥᱴᱨᱟᱭᱤᱠ ᱮ ᱮᱢᱟᱣ ᱠᱟᱫᱮᱭᱟ᱾ ᱵᱟᱭᱢᱟᱱ ᱠᱚᱲᱟ ᱚᱱᱟ ᱠᱟᱛᱷᱟ ᱵᱟᱭ ᱞᱟᱹᱭ ᱠᱟᱜ ᱵᱚᱱᱟ, ᱢᱮᱱᱠᱷᱟᱱ ᱤᱧ ᱫᱚ ᱯᱷᱳᱱ ᱠᱟᱛᱮ ᱞᱟᱹᱭ ᱫᱤᱧ ᱛᱟᱦᱮᱱ ᱜᱮᱭᱟ ᱡᱮ ᱵᱚᱞᱮ ᱥᱟᱹᱨᱤᱜᱮ ᱚᱱᱤᱞ ᱪᱚᱱᱫᱨᱚ, ᱚᱱᱤᱞ ᱠᱷᱚᱠᱨᱚ ᱫᱚ ᱱᱟᱦᱟᱜ ᱵᱟᱭᱢᱟᱱ ᱠᱚᱲᱟ ᱥᱴᱨᱟᱭᱤᱠ ᱮ ᱮᱢᱟᱣ ᱠᱟᱫᱮᱭᱟ᱾ ᱱᱚᱣᱟ ᱠᱟᱱ ᱜᱮᱭᱟ ᱥᱟᱹᱨᱤ ᱠᱟᱛᱷᱟ ᱜᱟᱛᱮ ᱠᱚ᱾ ᱠᱟᱨᱚᱱ ᱵᱟᱭᱢᱟᱱ ᱠᱚᱲᱟ ᱵᱟᱭ ᱞᱟᱹᱭ ᱥᱟᱰᱮ ᱟᱠᱟᱫᱼᱟ, ᱵᱟᱭ ᱞᱟᱹᱭ ᱥᱚᱫᱚᱨ ᱟᱠᱟᱫᱼᱟ ᱥᱳᱥᱟᱞ ᱢᱤᱰᱤᱭᱟ ᱛᱟᱞᱟᱨᱮ᱾ ᱡᱟᱵ ᱫᱚᱥᱟᱨ ᱵᱟᱨ ᱮᱥᱴᱤ ᱢᱟᱹᱡᱩ ᱡᱟᱵ 31 ᱟᱜᱚᱥᱴ ᱨᱮ, ᱭᱟᱱᱤ ᱠᱤ ᱦᱚᱞᱟᱱᱟᱜ ᱜᱷᱚᱴᱚᱱᱟ ᱠᱟᱱᱟ ᱱᱚᱣᱟ ᱫᱚ, ᱦᱚᱞᱟᱱᱟᱜ ᱥᱮᱛᱟᱜ ᱵᱮᱞᱟ ᱵᱷᱤᱰᱤᱭᱳ ᱨᱮ ᱡᱟᱵ ᱮᱥᱴᱤ ᱢᱟᱹᱡᱩ ᱵᱟᱝᱠᱟ ᱢᱩᱨᱢᱩ, ᱢᱟᱞᱚᱛᱤ ᱢᱩᱨᱢᱩ ᱠᱷᱤᱞᱟᱯ ᱛᱮ ᱡᱟᱵ ᱵᱷᱤᱰᱤᱭᱳ ᱟᱹᱜᱩ ᱠᱮᱫᱟ, ᱟᱨ ᱚᱱᱟ ᱵᱷᱤᱰᱤᱭᱳ ᱨᱮ ᱟᱹᱰᱤ ᱠᱟᱡᱟᱠ ᱟᱵᱚᱨᱮᱱ ᱡᱟᱦᱟᱸᱭ ᱵᱟᱝᱠᱟ ᱢᱩᱨᱢᱩ ᱢᱟᱦᱟᱥᱚᱭ, ᱡᱟᱦᱟᱸᱭ ᱫᱚ ᱟᱵᱚᱨᱮᱱ ᱥᱚᱢᱟᱡᱽ ᱵᱟᱵᱟ ᱠᱟᱱᱟᱭ, ᱩᱱᱤ ᱚᱯᱚᱢᱟᱱ ᱞᱮᱫᱮᱭᱟ᱾ ᱛᱚ ᱚᱱᱟ ᱨᱮᱱᱟᱜ ᱨᱤᱯᱞᱟᱭ ᱜᱮ ᱱᱟᱦᱟᱜ ᱮ ᱮᱢᱟᱣᱫᱮ ᱛᱟᱦᱮᱱᱟ ᱮᱥᱴᱤ ᱢᱟᱹᱡᱩ᱾ ᱛᱚ ᱚᱱᱟ ᱨᱤᱯᱞᱟᱭ ᱵᱷᱤᱰᱤᱭᱳ ᱪᱮᱛᱟᱱ ᱨᱮᱜᱮ ᱱᱟᱦᱟᱜ ᱥᱴᱨᱟᱭᱤᱠ ᱫᱚᱭ ᱮᱢᱟᱣ ᱠᱟᱣᱫᱮᱭᱟ᱾ ᱱᱚᱣᱟ ᱠᱚᱫᱚ ᱮᱠᱫᱚᱢ ᱥᱟᱹᱨᱤ ᱠᱟᱛᱷᱟ ᱠᱟᱱᱟ᱾ ᱛᱚ ᱮᱥᱴᱤ ᱢᱟᱹᱡᱩ, ᱤᱧᱤᱧ ᱢᱮᱛᱟᱢᱟ ᱟᱢ ᱡᱮ ᱵᱚᱞᱮ ᱥᱟᱹᱨᱤᱜᱮ ᱡᱩᱫᱤ ᱦᱮᱨᱮᱞ ᱦᱚᱯᱚᱱᱮᱢ ᱛᱟᱦᱮᱸ ᱠᱚᱜᱼᱟ, ᱮᱱᱠᱷᱟᱱ ᱱᱚᱝᱠᱟ ᱥᱴᱨᱟᱭᱤᱠ ᱛᱮᱫᱚ ᱵᱟᱢ ᱞᱟᱹᱲᱦᱟᱹᱭ ᱠᱚᱜᱼᱟ᱾ ᱥᱟᱢᱱᱟ ᱥᱟᱢᱱᱤ, ᱥᱚᱫᱚᱨ ᱥᱟᱢᱟᱝ ᱨᱮ, ᱫᱤᱥᱚᱢ ᱦᱚᱲ ᱛᱟᱞᱟᱨᱮ ᱟᱢᱟᱜ ᱚᱯᱤᱱᱤᱭᱚᱱ ᱫᱚᱦᱚ ᱠᱮᱭᱟ, ᱨᱤᱯᱞᱟᱭ ᱦᱚᱛᱮ ᱛᱮᱢ ᱞᱟᱹᱲᱦᱟᱹᱭ ᱠᱚᱜᱼᱟ, ᱨᱳᱥᱴᱤᱝ ᱦᱚᱛᱮ ᱛᱮᱢ ᱞᱟᱹᱲᱦᱟᱹᱭ ᱠᱚᱜᱼᱟ, ᱢᱮᱱᱠᱷᱟᱱ ᱱᱚᱝᱠᱟ ᱛᱟᱭᱱᱚᱢ ᱥᱮᱫ ᱠᱷᱚᱡ ᱫᱚ ᱵᱟᱢ ᱵᱟᱨ ᱠᱮᱭᱟ᱾ ᱦᱮᱨᱮᱞ ᱦᱚᱯᱚᱱ ᱡᱩᱫᱤᱢ ᱛᱟᱦᱮᱸ ᱠᱚᱜᱼᱟ, ᱮᱱᱠᱷᱟᱱ ᱥᱟᱢᱟᱝ ᱠᱷᱚᱡ ᱠᱚᱲᱟᱢ ᱪᱮᱛᱟᱱ ᱨᱮᱢ ᱵᱚᱣᱟᱨ ᱠᱮᱭᱟ᱾ ᱱᱚᱰᱮ ᱜᱮ ᱯᱨᱚᱢᱟᱱᱚᱜ ᱠᱟᱱᱟ ᱥᱮ ᱵᱩᱡᱷᱟᱹᱜ ᱠᱟᱱᱟ ᱟᱢ ᱫᱚ ᱢᱤᱫᱴᱟᱝ ᱦᱤᱡᱲᱟᱹ ᱠᱟᱱᱟᱢ, ᱮᱠ ᱱᱚᱢᱵᱚᱨ ᱦᱤᱡᱲᱟᱹ ᱠᱟᱱᱟᱢ᱾ ᱪᱮᱫᱟᱜ ᱟᱢ ᱥᱴᱨᱟᱭᱤᱠ ᱮᱢᱚᱜᱼᱟ ᱵᱚᱭᱦᱟ? ᱥᱟᱶᱛᱟ ᱮᱵᱷᱮᱱ, ᱮᱥ ᱴᱤ ᱦᱮᱨᱮᱞ, ᱚᱱᱤᱞ ᱠᱷᱚᱠᱨᱚ, ᱴᱤᱵᱤ ᱫᱤᱥᱚᱢ, ᱱᱩᱠᱩ ᱥᱟᱱᱟᱢ ᱡᱟᱦᱟᱸ ᱛᱤᱱᱟᱹᱜ ᱜᱮ ᱟᱯᱮ ᱧᱩᱛᱩᱢ ᱯᱮ ᱟᱸᱡᱚᱢ ᱠᱮᱫᱟ, ᱱᱩᱠᱩ ᱫᱚ ᱮᱠ ᱱᱚᱢᱵᱚᱨ ᱥᱚᱢᱟᱡᱽ ᱜᱚᱜᱚ ᱟᱨ ᱥᱚᱢᱟᱡᱽ ᱵᱟᱵᱟ ᱵᱤᱨᱳᱫᱷᱤ ᱠᱟᱱᱟ ᱠᱚ᱾ ᱟᱵᱚᱨᱮᱱ ᱵᱟᱝᱠᱟ ᱢᱩᱨᱢᱩ, ᱢᱟᱞᱚᱛᱤ ᱢᱩᱨᱢᱩ ᱵᱤᱨᱳᱫᱷ ᱛᱮᱠᱚ ᱛᱟᱲᱟᱢᱮᱫ ᱠᱟᱱᱟ, ᱩᱱᱠᱤᱱᱟᱜ ᱵᱤᱨᱳᱫᱷ ᱛᱮ ᱠᱟᱛᱷᱟ ᱱᱤᱭᱩᱡᱽ ᱠᱚ ᱵᱮᱱᱟᱣᱮᱫ ᱠᱟᱱᱟ, ᱩᱱᱠᱤᱱ ᱪᱮᱠᱟ ᱛᱮᱠᱚ ᱧᱩᱨᱦᱟᱹ ᱠᱤᱱᱟ, ᱩᱱᱠᱤᱱ ᱠᱷᱤᱞᱟᱯ ᱛᱮ ᱱᱤᱭᱩᱡᱽ ᱠᱚ ᱵᱮᱱᱟᱣᱮᱫ ᱠᱟᱱᱟ᱾ ᱟᱨ ᱡᱟᱵ ᱜᱮ ᱟᱞᱮ ᱚᱱᱟ ᱫᱟᱨᱟᱢ ᱨᱮᱱᱟᱜ ᱞᱮ ᱠᱳᱥᱤᱥᱮᱫ ᱠᱟᱱᱟ, ᱥᱟᱨᱦᱟᱣ ᱨᱮᱱᱟᱜ ᱞᱮ ᱠᱳᱥᱤᱥᱮᱫ ᱠᱟᱱᱟ, ᱮᱱᱠᱷᱟᱱ ᱟᱞᱮ ᱫᱚ ᱥᱴᱨᱟᱭᱤᱠ ᱠᱚ ᱮᱢᱟᱣᱟᱞᱮ ᱠᱟᱱᱟ᱾ ᱫᱤᱥᱚᱢ ᱦᱚᱲ, ᱫᱤᱥᱚᱢ ᱵᱚᱭᱦᱟ, ᱟᱯᱮ ᱴᱷᱮᱱ ᱡᱤᱢᱟᱹᱭᱮᱫ ᱠᱟᱱᱟ, ᱛᱩᱞᱟᱹ ᱡᱚᱠᱷᱟᱭ ᱛᱟᱵᱚᱱ ᱯᱮ᱾ ᱟᱨ ᱱᱚᱣᱟ ᱨᱮᱱᱟᱜ ᱚᱯᱤᱱᱤᱭᱚᱱ ᱡᱟᱦᱟᱱᱟᱜ ᱛᱟᱦᱮᱱᱟ, ᱟᱯᱮᱭᱟᱜ ᱢᱚᱱ ᱨᱮᱱᱟᱜ ᱠᱟᱛᱷᱟ ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱴᱷᱤᱠ ᱜᱮᱭᱟ? ᱵᱟᱭᱢᱟᱱ ᱠᱚᱲᱟ ᱵᱚᱭᱦᱟ ᱮᱢᱚᱱ ᱫᱚ ᱠᱳᱱᱳ ᱵᱟᱹᱲᱤᱡ ᱫᱚ ᱵᱟᱭ ᱠᱟᱹᱢᱤ ᱠᱟᱜᱼᱟ᱾ ᱡᱟᱥᱴ ᱮᱥ ᱴᱤ ᱢᱟᱹᱡᱩ ᱟᱵᱚᱨᱮᱱ ᱥᱚᱢᱟᱡᱽ ᱜᱚᱜᱚ ᱥᱚᱢᱟᱡᱽ ᱵᱟᱵᱟᱭ ᱚᱯᱚᱢᱟᱱ ᱠᱮᱫ ᱠᱤᱱᱟ, ᱚᱱᱟ ᱦᱤᱥᱟᱹᱵ ᱞᱮᱠᱟᱛᱮ ᱨᱤᱯᱞᱟᱭ ᱱᱟᱦᱟᱜ ᱮᱢᱟᱣᱟᱫᱮ ᱛᱟᱦᱮᱱᱟ᱾ ᱟᱨ ᱚᱱᱟ ᱨᱤᱯᱞᱟᱭ ᱵᱷᱤᱰᱤᱭᱳ ᱨᱮ ᱱᱟᱦᱟᱜ ᱥᱴᱨᱟᱭᱤᱠ ᱮᱢᱟᱣᱟᱫᱮᱭᱟ᱾ ᱱᱚᱣᱟ ᱫᱚ ᱜᱟᱞᱟᱛ ᱠᱟᱱᱟ ᱥᱮ ᱵᱚᱭᱦᱟ? ᱱᱚᱣᱟ ᱫᱚ ᱮᱠᱵᱟᱨᱮ ᱜᱟᱞᱟᱛ ᱠᱟᱱᱟ᱾ ᱠᱟᱨᱚᱱ ᱱᱚᱜᱼᱚᱭ ᱡᱮ ᱟᱯᱮ ᱡᱟᱦᱟᱸ ᱯᱮ ᱠᱟᱹᱢᱤᱭᱮᱫ ᱠᱟᱱᱟ, ᱱᱚᱣᱟ ᱨᱮᱱᱟᱜ ᱯᱚᱨᱤᱱᱟᱢ ᱢᱤᱫ ᱫᱤᱱ ᱵᱟᱝ ᱢᱤᱫ ᱫᱤᱱ ᱟᱯᱮ ᱵᱷᱳᱜᱟᱜ ᱛᱮᱜᱮ ᱞᱟᱜᱟᱣ ᱯᱮᱭᱟ᱾ ᱚᱠᱚᱭᱴᱟᱜ ᱵᱟᱝ ᱚᱠᱚᱭᱴᱟᱜ ᱱᱚᱝᱠᱟᱱ ᱤᱭᱟᱹ ᱦᱤᱡᱩᱜᱚᱜᱼᱟ, ᱱᱚᱣᱟ ᱨᱮᱱᱟᱜ ᱯᱨᱚᱛᱤᱥᱳᱫᱷ ᱫᱚ ᱮᱢ ᱛᱮᱦᱚᱸᱭ ᱮᱢᱟ ᱯᱮᱭᱟ, ᱦᱟᱛ ᱛᱮᱦᱚᱸᱭ ᱦᱟᱛ ᱜᱮᱭᱟ᱾ ᱤᱧ ᱞᱟᱹᱭ ᱫᱚᱦᱚ ᱯᱮ ᱠᱟᱱᱟ, ᱱᱚᱣᱟ ᱨᱮᱱᱟᱜ ᱯᱷᱚᱞᱟᱯᱷᱚᱞ ᱚᱵᱚᱥᱥᱳᱭ ᱡᱟᱹᱨᱩᱲ ᱯᱮ ᱧᱟᱢᱟ᱾ ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱹᱰᱤ ᱟᱭᱢᱟ ᱜᱟᱱ ᱠᱟᱛᱷᱟ ᱟᱵᱚᱨᱮᱱ ᱵᱟᱭᱢᱟᱱ ᱠᱚᱲᱟ ᱵᱚᱭᱦᱟ ᱞᱟᱹᱭ ᱠᱟᱛᱮ ᱟᱸᱡᱚᱢ ᱠᱟᱜ ᱵᱚᱱᱟᱭ, ᱵᱟᱲᱟᱭ ᱦᱚᱪᱚ ᱠᱟᱜ ᱵᱚᱱᱟᱭ ᱫᱤᱥᱚᱢ ᱦᱚᱲ ᱡᱮ ᱵᱚᱞᱮ ᱚᱠᱟ ᱞᱮᱠᱟ ᱮᱥ ᱴᱤ ᱢᱟᱹᱡᱩ ᱵᱟᱭᱢᱟᱱ ᱠᱚᱲᱟᱣᱟᱜ ᱨᱤᱯᱞᱟᱭ ᱵᱟᱭ ᱥᱟᱦᱟᱣ ᱫᱟᱲᱮᱭᱟᱫᱟ ᱠᱷᱟᱹᱛᱤᱨ ᱛᱮ ᱥᱴᱨᱟᱭᱤᱠ ᱮ ᱮᱢᱟᱣ ᱠᱟᱫᱮᱭᱟ᱾ ᱚᱱᱟᱜᱮ ᱢᱤᱫ ᱵᱟᱨ ᱠᱟᱛᱷᱟ ᱵᱚᱱ ᱟᱸᱡᱚᱢ ᱛᱟᱭᱟ ᱱᱤᱡᱮᱨ ᱢᱚᱪᱟ ᱠᱷᱚᱱ ᱜᱮ, ᱚᱱᱟ ᱛᱟᱭᱚᱢ ᱱᱟᱜ ᱵᱚᱱ ᱠᱟᱛᱷᱟᱜ ᱠᱟᱱᱟ᱾ ᱜᱟᱛᱮ ᱠᱚ, ᱴᱷᱤᱠ ᱜᱮᱯᱮ ᱟᱸᱡᱚᱢᱮᱫ ᱠᱟᱱᱟ ᱡᱮ ᱮᱥ ᱴᱤ ᱦᱮᱨᱮᱞ ᱤᱧ ᱥᱴᱨᱟᱭᱤᱠ ᱮ ᱮᱢᱟᱣᱫᱤᱧᱟ, ᱥᱴᱨᱟᱭᱤᱠ, ᱚᱱᱟ ᱦᱚᱸ ᱨᱤᱯᱳᱨᱴ ᱮᱢ ᱠᱟᱛᱮ ᱤᱭᱩᱴᱩᱵᱽ ᱴᱤᱢ ᱴᱷᱮᱱ ᱨᱤᱯᱳᱨᱴ ᱠᱮᱫᱟ ᱟᱨ ᱤᱧ ᱥᱴᱨᱟᱭᱤᱠ ᱮ ᱮᱢ ᱦᱚᱪᱚ ᱠᱤᱫᱤᱧᱟ, ᱚᱱᱟ ᱦᱚᱸ ᱠᱚᱢᱤᱭᱩᱱᱤᱴᱤ ᱜᱟᱭᱤᱰᱞᱟᱭᱤᱱ ᱥᱴᱨᱟᱭᱤᱠ᱾ ᱟᱫᱚ ᱪᱮᱫ ᱯᱮ ᱢᱮᱱᱟ? ᱵᱟᱠᱚ ᱢᱮᱱ ᱠᱟᱫᱟ? ᱢᱟᱱᱮ ᱦᱮᱨᱮᱞ ᱫᱚ ᱥᱟᱢᱱᱟ ᱥᱟᱢᱱᱤ, ᱢᱟᱱᱮ ᱠᱚ ᱥᱟᱢᱱᱟ ᱥᱟᱢᱱᱤ ᱠᱚ ᱞᱟᱹᱲᱦᱟᱹᱭᱚᱜᱼᱟ, ᱢᱮᱱᱠᱷᱟᱱ ᱱᱩᱭ ᱦᱮᱨᱮᱞ ᱫᱚ ᱱᱤᱝᱠᱟᱱ ᱦᱮᱨᱮᱞ ᱠᱟᱱᱟᱭ, ᱩᱱᱤ ᱫᱚ ᱯᱤᱴ ᱯᱤᱪᱷᱮ ᱪᱟᱠᱩᱭ ᱥᱚᱵᱚᱜ ᱟᱹᱧ ᱠᱟᱱᱟ᱾ ᱤᱥᱠᱮ ᱢᱚᱛᱞᱚᱵ ᱵᱩᱡᱷᱟᱹᱜ ᱠᱟᱱ ᱜᱮᱭᱟ ᱯᱮ ᱛᱤᱱᱟᱹᱜ ᱞᱟᱹᱴᱩ ᱦᱤᱡᱲᱟᱹ ᱢᱟᱞ ᱠᱟᱱᱟᱭ ᱱᱩᱭ᱾ ᱟᱢ ᱫᱚ ᱛᱤᱱᱟᱹᱜ ᱞᱟᱹᱴᱩ ᱦᱤᱡᱲᱟᱹ ᱠᱟᱱᱟᱢ ᱱᱤᱛ ᱛᱟᱹᱨᱤᱧ ᱵᱩᱡᱷᱟᱹᱣ ᱠᱮᱫ ᱢᱮᱭᱟ᱾ ᱛᱚ ᱜᱟᱛᱮ ᱠᱚ, ᱱᱚᱜᱼᱚᱭ ᱥᱟᱭᱤᱰ ᱨᱮᱯᱮ ᱧᱮᱞ ᱫᱟᱲᱮᱭᱟᱜ ᱠᱟᱱ ᱜᱮᱭᱟ, ᱯᱚᱞᱤᱥᱤ ᱚᱱ ᱯᱟᱨᱥᱚᱱᱟᱞᱤ ᱟᱭᱰᱮᱱᱴᱤᱯᱷᱟᱭᱮᱵᱚᱞ ᱤᱱᱯᱷᱚᱨᱢᱮᱥᱚᱱ᱾ ᱱᱤᱭᱟᱹ ᱯᱚᱞᱤᱥᱤ ᱫᱚ ᱪᱮᱫ ᱠᱚ ᱧᱩᱨᱩᱜ ᱜᱮᱭᱟ? ᱚᱱᱮ ᱦᱟᱨᱟᱥᱢᱮᱱᱴ, ᱛᱟᱨᱯᱚᱨ ᱥᱟᱭᱵᱟᱨ ᱵᱩᱞᱤᱝ, ᱱᱤᱭᱟᱹ ᱠᱚ ᱧᱩᱨᱩᱜ ᱜᱮᱭᱟ᱾ ᱡᱟᱦᱟᱸ ᱡᱩᱫᱤᱢ ᱫᱷᱟᱢᱠᱟᱣᱮ ᱥᱮ ᱡᱟᱹᱛᱤ ᱤᱫᱤ ᱠᱟᱛᱮ ᱥᱮ ᱡᱟᱦᱟᱸᱭᱟᱜ ᱯᱟᱨᱥᱚᱱᱟᱞ ᱤᱱᱯᱷᱚᱨᱢᱮᱥᱚᱱ ᱠᱚᱢ ᱥᱮᱭᱟᱨ ᱞᱮᱠᱷᱟᱡ, email ID number, account number, ᱪᱮᱫ ᱠᱚᱪᱚᱝ ᱚᱱᱟ ᱠᱚᱢ ᱥᱮᱭᱟᱨ ᱞᱮᱠᱷᱟᱡ, ᱡᱩᱫᱤ ᱚᱱᱟᱨᱮ ᱥᱴᱨᱟᱭᱤᱠ ᱧᱟᱢᱚᱜ ᱜᱮᱭᱟ᱾ ᱮᱢᱱᱤ ᱮᱢᱱᱤ ᱛᱮᱫᱚ ᱥᱴᱨᱟᱭᱤᱠ ᱵᱟᱝ ᱦᱤᱡᱩᱜᱼᱟ, ᱡᱚᱠᱷᱚᱱ ᱜᱮ ᱟᱢ ᱠᱚ ᱨᱤᱯᱳᱨᱴ ᱢᱟ ᱛᱚᱠᱷᱚᱱ ᱜᱮᱢ ᱧᱟᱢᱟ᱾ ᱛᱚ ᱮᱥ ᱴᱤ ᱦᱮᱨᱮᱞ ᱮᱱᱟᱱ ᱥᱮᱛᱟᱜ ᱦᱟᱸᱜ ᱨᱤᱯᱞᱟᱭ ᱵᱷᱤᱰᱤᱭᱳ ᱯᱮ ᱧᱮᱞ ᱞᱮᱫ ᱜᱮᱭᱟ, ᱚᱠᱚᱭ ᱠᱚᱪᱚᱝ ᱦᱟᱸᱜ ᱮᱥ ᱴᱤ ᱦᱮᱨᱮᱞ ᱟᱹᱰᱤ ᱦᱟᱨᱰ ᱢᱤᱫᱴᱮᱡ ᱨᱤᱯᱞᱟᱭ ᱮᱢᱟ ᱞᱮᱫᱮᱭᱟ, ᱡᱟᱦᱟᱸ ᱨᱮᱫᱚ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱟᱹᱰᱤ ᱡᱳᱨᱮ ᱵᱤᱨᱳᱫᱷ ᱞᱮᱫ ᱠᱤᱱᱟ ᱥᱮ ᱚᱯᱚᱢᱟᱱ ᱥᱮ ᱵᱟᱫᱱᱟᱢ ᱨᱮᱭᱟᱜ ᱪᱮᱥᱴᱟ ᱞᱮᱫᱟ, ᱨᱳᱥᱴᱤᱝ ᱫᱟᱨᱟᱭ ᱛᱮ ᱥᱮ ᱜᱷᱩᱥ ᱜᱩᱰᱩ ᱦᱚᱸᱭ ᱚᱯᱚᱢᱟᱱ ᱨᱮᱭᱟᱜ ᱪᱮᱥᱴᱟ ᱞᱮᱫᱟ᱾ ᱛᱚ ᱚᱱᱟ ᱨᱮᱜᱮ ᱦᱟᱸᱜ ᱨᱤᱯᱞᱟᱭ ᱤᱧ ᱮᱢᱟ ᱞᱮᱫᱮᱭᱟ᱾ ᱛᱚ ᱜᱟᱛᱮ ᱠᱚ, ᱱᱩᱭ ᱮᱥ ᱴᱤ ᱦᱮᱨᱮᱞ ᱱᱤᱝᱠᱟᱱ ᱦᱤᱡᱲᱟᱹ ᱠᱟᱹᱢᱤ ᱠᱟᱹᱢᱤ ᱠᱟᱫᱟ, ᱡᱟᱦᱟᱸ ᱫᱚ ᱤᱧᱟᱹᱜ ᱪᱮᱱᱮᱞ ᱨᱮ ᱩᱱᱤ ᱥᱮᱱ ᱠᱟᱛᱮ ᱮᱢᱚᱱᱮ ᱨᱤᱯᱳᱨᱴ ᱠᱟᱫᱟ, ᱨᱤᱯᱳᱨᱴ ᱠᱟᱛᱮ ᱚᱸᱰᱮ ᱚᱞ ᱦᱚᱪᱚ ᱠᱟᱫᱟ ᱡᱮ ᱵᱟᱭᱢᱟᱱ ᱠᱚᱲᱟ ᱪᱮᱱᱮᱞ ᱡᱟᱛᱮ ᱰᱤᱞᱤᱴᱚᱜ ᱛᱟᱭ ᱥᱮ ᱩᱱᱤᱭᱟᱜ ᱵᱷᱤᱰᱤᱭᱳ ᱡᱟᱛᱮ ᱠᱚ ᱨᱤᱢᱩᱵᱷ ᱛᱟᱭ ᱥᱮ ᱠᱚᱢᱤᱭᱩᱱᱤᱴᱤ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱥᱟᱹᱨᱤᱜᱮ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱛᱮ ᱢᱚᱱᱮᱨᱮ ᱟᱹᱲᱤᱥ ᱵᱩᱡᱷᱟᱹᱜ ᱠᱟᱱᱟ ᱡᱮ ᱵᱚᱞᱮ ᱥᱟᱹᱨᱤᱜᱮ ᱱᱩᱠᱩ ᱡᱟᱦᱟᱸᱭ ᱵᱟᱝᱠᱟ ᱢᱩᱨᱢᱩ, ᱢᱟᱞᱚᱛᱤ ᱢᱩᱨᱢᱩ ᱨᱮᱱ ᱵᱤᱨᱳᱫᱷᱤ ᱡᱟᱦᱟᱸᱭ ᱠᱟᱱᱟ ᱠᱚ, ᱛᱟᱭᱱᱚᱢ ᱥᱮᱫ ᱠᱷᱚᱱ ᱠᱚ ᱣᱟᱨᱮᱫ ᱠᱟᱱᱟ ᱟᱨ ᱟᱞᱮ ᱫᱟᱵᱟᱣ ᱞᱮ ᱥᱮᱱᱟᱜ ᱠᱚ ᱪᱮᱥᱴᱟᱭᱮᱫ ᱠᱟᱱᱟ᱾ ᱵᱩᱡᱷᱟᱹᱣ ᱫᱟᱯᱮ? ᱛᱟᱦᱞᱮ ᱚᱠᱟ ᱞᱮᱠᱟ ᱩᱱᱠᱩᱣᱟᱜ ᱵᱟᱹᱲᱤᱡ, ᱩᱱᱠᱩᱣᱟᱜ ᱢᱚᱱᱮ ᱨᱮ ᱛᱤᱱᱟᱹᱜ ᱜᱟᱱ ᱵᱟᱹᱲᱤᱡ ᱛᱟᱦᱞᱮ ᱪᱟᱞᱟᱜ ᱠᱟᱱᱟ, ᱟᱯᱮ ᱦᱩᱫᱤᱥ ᱯᱮ ᱟᱨ ᱜᱩᱱᱟᱹᱱᱚᱜ ᱯᱮ ᱟᱨ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱠᱟᱨᱚᱱ ᱪᱮᱫᱟᱜ ᱥᱮ ᱵᱚᱭᱦᱟ ᱠᱚ, ᱟᱵᱚ ᱡᱟᱦᱟᱸ ᱞᱮᱠᱟ ᱥᱳᱥᱟᱞ ᱢᱤᱰᱤᱭᱟ ᱦᱚᱛᱮᱛᱮ, ᱤᱭᱩᱴᱩᱵᱽ ᱦᱚᱛᱮᱛᱮ, ᱯᱷᱮᱥᱵᱩᱠ ᱢᱟᱫᱽᱫᱷᱚᱢ ᱛᱮ ᱟᱵᱚ ᱠᱟᱹᱡᱤᱭᱟᱹᱜ ᱠᱟᱱᱟ ᱵᱚᱱ, ᱠᱟᱹᱯᱷᱟᱹᱨᱤᱭᱟᱹᱜ ᱠᱟᱱᱟ ᱵᱚᱱ, ᱟᱭᱢᱟ ᱨᱚᱠᱚᱢ ᱟᱵᱚ ᱥᱚᱢᱟᱡᱽ ᱛᱟᱞᱟᱨᱮ ᱱᱚᱝᱠᱟ ᱛᱟᱦᱮᱸ ᱫᱟᱲᱮᱭᱟᱜ ᱜᱮᱭᱟ, ᱢᱮᱱᱠᱷᱟᱱ ᱥᱴᱨᱟᱭᱤᱠ ᱫᱚ ᱪᱮᱫᱟᱜ ᱵᱚᱭᱦᱟ? ᱪᱮᱫᱟᱜ ᱥᱴᱨᱟᱭᱤᱠ ᱫᱚ ᱪᱮᱫᱟᱜ? ᱜᱟᱛᱮ ᱠᱚᱧ ᱞᱟᱹᱭ ᱯᱮ ᱠᱟᱱᱟ ᱡᱮ ᱥᱴᱨᱟᱭᱤᱠ ᱫᱚ ᱱᱚᱝᱠᱟᱱ ᱡᱤᱱᱤᱥ ᱠᱟᱱᱟ, ᱥᱳᱥᱟᱞ ᱢᱤᱰᱤᱭᱟ ᱛᱟᱞᱟ ᱨᱮᱱᱟᱜ ᱡᱟᱦᱟᱸ ᱤᱭᱩᱴᱩᱵᱽ ᱞᱟᱭᱤᱱ ᱨᱮᱱᱟᱜ ᱢᱤᱫᱴᱟᱝ ᱢᱮᱨᱩᱫᱚᱱᱰᱚ ᱠᱟᱱᱟ᱾ ᱛᱮᱦᱮᱧ ᱢᱤᱫᱴᱟᱝ ᱪᱮᱱᱮᱞ ᱨᱮ ᱯᱮᱭᱟ ᱥᱴᱨᱟᱭᱤᱠ ᱯᱟᱲᱟᱣ ᱞᱮᱱᱠᱷᱟᱱ, ᱮᱱᱠᱷᱟᱱ ᱚᱱᱟ ᱪᱮᱱᱮᱞ ᱨᱮᱱᱟᱜ ᱱᱟᱢᱚ ᱱᱤᱥᱟᱱ ᱢᱮᱴᱟᱣ ᱩᱛᱟᱹᱨᱚᱜᱼᱟ᱾ ᱥᱴᱨᱟᱭᱤᱠ ᱫᱚ ᱱᱚᱝᱠᱟᱱᱟᱜ ᱠᱟᱱᱟ᱾ ᱢᱮᱱᱠᱷᱟᱱ ᱥᱴᱨᱟᱭᱤᱠ ᱱᱤᱭᱮ ᱩᱱᱠᱩ ᱜᱟᱛᱮᱜ ᱥᱟᱱᱟᱭᱮᱫ ᱠᱚᱣᱟ᱾ ᱥᱴᱨᱟᱭᱤᱠ ᱮᱢ ᱠᱟᱛᱮ ᱥᱟᱹᱨᱤ ᱠᱟᱛᱷᱟ ᱫᱟᱵᱟᱣ ᱠᱚ ᱢᱮᱱᱮᱫ ᱠᱟᱱᱟ, ᱱᱚᱣᱟ ᱠᱟᱱᱟ ᱥᱟᱹᱨᱤ ᱠᱟᱛᱷᱟ᱾ ᱥᱴᱨᱟᱭᱤᱠ ᱮᱢ ᱠᱟᱛᱮ ᱥᱟᱹᱨᱤ ᱠᱟᱛᱷᱟ ᱫᱟᱵᱟᱣ ᱠᱚ ᱢᱮᱱᱮᱫ ᱠᱟᱱᱟ, ᱡᱮᱦᱮᱛᱩ ᱠᱟᱛᱷᱟ ᱛᱮᱢᱟ ᱵᱟᱝ ᱠᱚ ᱫᱟᱲᱮᱭᱟᱜ ᱠᱟᱱᱟ, ᱨᱳᱥᱴᱤᱝ ᱛᱮᱢᱟ ᱵᱟᱝ ᱠᱚ ᱫᱟᱲᱮᱭᱟᱜ ᱠᱟᱱᱟ, ᱨᱤᱯᱞᱟᱭ ᱛᱮᱢᱟ ᱵᱟᱝ ᱠᱚ ᱫᱟᱲᱮᱭᱟᱜ ᱠᱟᱱᱟ, ᱛᱚ ᱪᱮᱫ ᱪᱮᱠᱟ ᱦᱩᱭᱩᱜᱼᱟ? ᱢᱟᱨᱚ ᱥᱴᱨᱟᱭᱤᱠ᱾ ᱛᱚᱵᱮ ᱵᱚᱭᱦᱟ ᱠᱚ, ᱟᱯᱮ ᱵᱟᱲᱟᱭ ᱠᱟᱜ ᱯᱮ, ᱟᱨᱤᱧ ᱞᱟᱹᱭ ᱟᱯᱮ ᱠᱟᱱᱟ, ᱱᱩᱠᱩ ᱡᱟᱦᱟᱸᱭ ᱡᱟᱦᱟᱸᱭ ᱦᱚᱲ ᱥᱴᱨᱟᱭᱤᱠ ᱮᱢ ᱠᱟᱛᱮ ᱥᱟᱹᱨᱤ ᱠᱟᱛᱷᱟ ᱫᱟᱵᱟᱣ ᱠᱚ ᱢᱮᱱᱮᱫ ᱠᱟᱱᱟ, ᱫᱟᱯᱟᱞ ᱠᱚ ᱢᱮᱱᱮᱫ ᱠᱟᱱᱟ, ᱢᱮᱱᱠᱷᱟᱱ ᱱᱚᱣᱟ ᱫᱚ ᱛᱤᱥ ᱨᱮᱦᱚᱸ ᱵᱟᱝ ᱦᱩᱭᱩᱜᱼᱟ᱾ ᱠᱟᱨᱚᱱ ᱪᱮᱫᱟᱜ ᱥᱮ ᱜᱟᱛᱮ ᱠᱚ, ᱟᱯᱮ ᱵᱟᱲᱟᱭ ᱜᱮᱭᱟ, ᱛᱚᱨᱚᱡ ᱛᱮ ᱥᱮᱸᱜᱮᱞ ᱫᱚ ᱛᱤᱥ ᱨᱮᱦᱚᱸ ᱛᱮᱱ ᱠᱟᱛᱮ ᱫᱚ ᱫᱚᱦᱚ ᱫᱚ ᱵᱟᱢ ᱫᱚᱦᱚ ᱫᱟᱲᱮᱭᱟᱜᱼᱟ᱾ ᱴᱷᱤᱠ ᱚᱱᱠᱟ ᱜᱮ ᱮᱲᱮ ᱠᱟᱛᱷᱟ ᱛᱮ ᱥᱟᱹᱨᱤ ᱠᱟᱛᱷᱟ ᱫᱚ ᱫᱟᱯᱟᱞ ᱠᱟᱛᱮ ᱛᱤᱥ ᱨᱮᱦᱚᱸ ᱵᱟᱢ ᱫᱚᱦᱚ ᱫᱟᱲᱮᱭᱟᱜᱼᱟ᱾ ᱴᱷᱤᱠ ᱱᱚᱣᱟ ᱠᱟᱱ ᱜᱮᱭᱟ ᱥᱟᱹᱨᱤ ᱠᱟᱛᱷᱟ ᱜᱟᱛᱮ ᱠᱚ᱾ ᱟᱯᱮ ᱧᱮᱞ ᱠᱟᱜ ᱯᱮ, ᱥᱟᱹᱨᱤ ᱪᱮᱫ ᱠᱟᱱᱟ, ᱥᱟᱪᱟᱭ ᱪᱮᱫ ᱠᱟᱱᱟ, ᱟᱵᱚ ᱠᱚ ᱥᱟᱢᱟᱝ ᱨᱮ ᱦᱟᱨ ᱴᱟᱭᱤᱢ ᱥᱚᱫᱚᱨᱚᱜ ᱛᱮᱜᱮ ᱛᱟᱦᱮᱱᱟ ᱟᱨ ᱦᱤᱡᱩᱜ ᱛᱮᱜᱮ ᱛᱟᱦᱮᱱᱟ᱾ ᱟᱨ ᱡᱟᱦᱟᱸ ᱠᱚᱨᱮ ᱜᱮ ᱩᱠᱩ ᱠᱚᱜᱼᱟ, ᱫᱟᱯᱟᱞ ᱠᱚᱜᱼᱟ, ᱛᱚᱯᱟ ᱠᱚᱜᱼᱟ, ᱚᱱᱟ ᱩᱰᱩᱠ ᱟᱹᱜᱩ ᱠᱟᱛᱮ ᱟᱯᱮ ᱠᱚ ᱥᱟᱢᱟᱝ ᱨᱮ ᱥᱚᱫᱚᱨ ᱜᱮ ᱛᱤᱧ ᱤᱧᱟᱹᱜ ᱠᱟᱹᱢᱤ ᱫᱚ, ᱱᱟᱠᱤ ᱟᱯᱮ ᱥᱟᱢᱟᱝ ᱨᱮ ᱮᱲᱮ ᱠᱟᱛᱷᱟᱧ ᱜᱟᱯᱟᱞ ᱢᱟᱨᱟᱜᱼᱟ᱾ ᱱᱚᱣᱟ ᱜᱮ ᱥᱟᱹᱨᱤ ᱠᱟᱛᱷᱟ᱾ ᱛᱚ ᱚᱱᱟᱜᱤᱧ ᱢᱮᱱᱟ ᱜᱟᱛᱮ ᱠᱚ, ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾